ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱥᱟᱯᱲᱟᱣ ᱟᱠᱟᱫᱼᱟ, ᱚᱱᱟ ᱫᱚ ᱦᱩᱭᱩᱜ ᱠᱟᱱᱟ ᱟᱵᱚ ᱥᱟᱱᱛᱟᱲᱤ ᱥᱤᱴᱤ ᱤᱫᱤ ᱠᱟᱛᱮ, ᱢᱮᱱᱫᱚ ᱵᱟᱨᱤᱯᱟᱫᱟ ᱨᱮ ᱡᱟᱦᱟᱸ ᱰᱤᱮᱞᱮᱰ ᱠᱳᱨᱥ ᱪᱟᱹᱞᱩ ᱟᱠᱟᱱᱟ 2014 ᱠᱷᱚᱱᱟᱜ, ᱚᱱᱟ ᱤᱫᱤ ᱠᱟᱛᱮ᱾ ᱛᱚ ᱟᱯᱮ ᱠᱚᱦᱚᱸ ᱢᱚᱱᱮᱨᱮ ᱟᱹᱰᱤ ᱜᱟᱱ ᱦᱩᱫᱤᱡ ᱦᱮᱡ ᱟᱯᱮ ᱠᱟᱱᱟ ᱡᱮ ᱱᱚᱣᱟ ᱥᱟᱱᱛᱟᱲᱤ ᱥᱤᱴᱤ ᱫᱚ ᱜᱚᱵᱷᱢᱮᱱᱴ ᱠᱟᱱᱟ ᱥᱮ ᱱᱚᱱ ᱜᱚᱵᱷᱢᱮᱱᱴ ᱠᱟᱱᱟ, ᱟᱨ ᱱᱚᱣᱟ ᱫᱚ ᱪᱟᱹᱠᱨᱤ ᱧᱟᱢᱚᱜᱼᱟ ᱥᱮ ᱵᱟᱝ? ᱡᱩᱫᱤ ᱦᱚᱸ ᱪᱟᱹᱠᱨᱤ ᱧᱟᱢᱚᱜᱼᱟ, ᱪᱮᱫ ᱞᱮᱠᱟᱱᱟᱜ ᱪᱟᱹᱠᱨᱤ ᱧᱟᱢᱚᱜᱼᱟ? ᱛᱚ ᱚᱱᱠᱟᱱᱟᱜ ᱠᱩᱠᱞᱤ ᱟᱹᱰᱤ ᱜᱟᱱ ᱢᱚᱱᱮᱨᱮ ᱦᱩᱫᱤᱡ ᱦᱤᱡᱩᱜ ᱠᱟᱱᱟ᱾ ᱟᱨ ᱛᱤᱱᱟᱹᱜ ᱜᱟᱱ ᱠᱟᱛᱷᱟ ᱠᱚᱦᱚᱸ ᱱᱚᱝᱠᱟ ᱜᱮᱞᱤᱧ ᱟᱸᱡᱚᱢᱮᱫᱼᱟ ᱡᱮ ᱱᱚᱣᱟ ᱥᱤᱴᱤ ᱠᱟᱛᱮ ᱫᱚ ᱪᱟᱹᱠᱨᱤ ᱧᱟᱢᱚᱜᱼᱟ ᱥᱮ ᱵᱟᱝ ᱧᱟᱢᱚᱜᱼᱟ, ᱚᱱᱠᱟ ᱟᱹᱰᱤ ᱜᱟᱱ ᱢᱚᱱᱮᱨᱮ ᱦᱩᱫᱤᱡ ᱦᱮᱡ ᱟᱠᱟᱱᱟ᱾ ᱛᱚ ᱱᱚᱝᱠᱟᱱᱟᱜ ᱠᱩᱠᱞᱤ ᱟᱹᱞᱤᱧ ᱟᱯᱮ ᱠᱚ ᱞᱤᱧ ᱥᱚᱞᱦᱮ ᱟᱯᱮᱭᱟ᱾ ᱛᱚ ᱪᱮᱫᱟᱜ ᱥᱮ ᱟᱹᱞᱤᱧ ᱦᱚᱸ ᱢᱤᱫᱴᱟᱝ ᱥᱤᱴᱤ ᱜᱤᱫᱽᱨᱟᱹ ᱠᱟᱱᱟᱞᱤᱧ᱾ ᱟᱹᱞᱤᱧ ᱦᱚᱸ ᱵᱟᱨᱤᱯᱟᱫᱟ ᱨᱮ ᱥᱟᱱᱛᱟᱲᱤ ᱥᱤᱴᱤ ᱞᱤᱧ ᱠᱚᱢᱯᱞᱤᱴ ᱟᱠᱟᱫᱼᱟ᱾ ᱟᱹᱞᱤᱧᱟᱜ ᱠᱳᱨᱥ ᱫᱚ ᱛᱟᱦᱮᱸ ᱠᱟᱱᱟ 2017 ᱠᱷᱚᱱᱟᱜ 2019 ᱨᱮ ᱠᱚᱢᱯᱞᱤᱴ ᱮᱱ ᱛᱟᱹᱞᱤᱧᱟ᱾ ᱛᱚ ᱚᱱᱟ ᱠᱷᱟᱹᱛᱤᱨ ᱛᱮ ᱟᱹᱞᱤᱧ ᱡᱷᱚᱛᱚ ᱠᱟᱛᱷᱟ ᱞᱤᱧ ᱵᱟᱲᱟᱭᱟ᱾ ᱛᱚ ᱟᱯᱮ ᱱᱚᱣᱟ ᱵᱷᱤᱰᱤᱭᱳ ᱯᱩᱨᱟᱹ ᱯᱷᱩᱞ ᱧᱮᱞ ᱛᱟᱵᱚᱱ ᱯᱮ, ᱮᱱᱠᱷᱟᱱ ᱟᱯᱮ ᱦᱚᱸ ᱡᱷᱚᱛᱚ ᱠᱟᱛᱷᱟ ᱯᱮ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱥᱴᱟᱨᱴ ᱞᱮᱜᱮ ᱛᱮᱦᱮᱧᱟᱜ ᱵᱷᱤᱰᱤᱭᱳ᱾ ᱦᱚᱲ ᱠᱚᱣᱟᱜ ᱯᱩᱭᱞᱩ ᱠᱩᱠᱞᱤ ᱞᱮᱠᱟᱛᱮ, ᱥᱟᱱᱛᱟᱲ ᱥᱤᱴᱤ ᱫᱚ ᱜᱚᱵᱷᱢᱮᱱᱴ ᱠᱟᱱᱟ ᱥᱮ ᱱᱚᱱ ᱜᱚᱵᱷᱢᱮᱱᱴ ᱠᱟᱱᱟ? ᱱᱚᱣᱟ ᱰᱟᱣᱩᱴ ᱠᱞᱤᱭᱟᱨ ᱞᱟᱹᱜᱤᱫ ᱛᱮᱠᱷᱟᱱ ᱟᱹᱞᱤᱧ ᱞᱤᱧ ᱢᱮᱱᱟ ᱱᱚᱣᱟ ᱫᱚ ᱯᱷᱩᱞ ᱜᱚᱵᱷᱢᱮᱱᱴ ᱠᱟᱱᱟ᱾ ᱪᱮᱫᱟᱜ ᱥᱮ ᱟᱵᱚ ᱱᱚᱣᱟ ᱥᱟᱱᱛᱟᱲᱤ ᱥᱤᱴᱤ ᱫᱚ ᱵᱤᱮᱥᱤ ᱳᱰᱤᱥᱟ ᱜᱮ ᱠᱚᱱᱰᱟᱠᱴ ᱮᱫᱼᱟ, ᱢᱮᱱᱫᱚ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱳᱰᱤᱥᱟ᱾ ᱟᱵᱚ ᱱᱚᱣᱟ 10th class ᱦᱚᱸ ᱩᱱᱤᱜᱮ ᱠᱚᱱᱰᱟᱠᱴ ᱮᱫᱼᱟ, ᱟᱨ ᱚᱸᱰᱮ ᱠᱷᱚᱱ ᱜᱮ ᱚᱱᱟ ᱠᱚᱥᱪᱮᱱ ᱠᱚᱦᱚᱸ ᱥᱟᱯᱲᱟᱜ ᱠᱟᱱᱟ, ᱚᱸᱰᱮ ᱠᱷᱚᱱ ᱜᱮ ᱠᱚ ᱵᱮᱱᱟᱣᱮᱫᱼᱟ, ᱚᱸᱰᱮ ᱜᱮ ᱠᱷᱟᱛᱟ ᱠᱚᱦᱚᱸ ᱠᱚ ᱧᱮᱞᱮᱫᱼᱟ, ᱚᱸᱰᱮ ᱠᱷᱚᱱ ᱦᱚᱸ ᱢᱟᱨᱠ ᱠᱚ ᱦᱤᱡᱩᱜ ᱠᱟᱱᱟ, ᱟᱨ ᱚᱱᱟ ᱠᱷᱚᱱ ᱜᱮ ᱨᱮᱡᱟᱞᱴ ᱦᱚᱸ ᱚᱰᱚᱠᱚᱜ ᱠᱟᱱᱟ᱾ ᱟᱯᱮ ᱣᱮᱵᱥᱟᱭᱤᱴ ᱨᱮᱦᱚᱸ ᱯᱮ ᱧᱮᱞ ᱫᱟᱲᱮᱭᱟᱜᱼᱟ, ᱡᱮᱛᱮ ᱨᱮᱡᱟᱞᱴ ᱠᱚᱦᱚᱸ ᱯᱮ ᱧᱮᱞᱟ, ᱵᱤᱮᱥᱤ ᱳᱰᱤᱥᱟ ᱠᱷᱚᱱ ᱜᱮᱯᱮ ᱧᱮᱞ ᱫᱟᱲᱮᱭᱟᱜᱼᱟ᱾ ᱛᱚ ᱪᱤᱠᱟᱹᱛᱮ ᱦᱩᱭ ᱫᱟᱲᱮᱭᱟᱜᱼᱟ ᱱᱚᱣᱟ ᱫᱚ ᱱᱚᱱ ᱜᱚᱵᱷᱢᱮᱱᱴ, ᱥᱮ ᱵᱟᱝ? ᱛᱚ ᱚᱱᱟᱛᱮ ᱟᱯᱮ ᱦᱚᱸ ᱟᱞᱚᱯᱮ ᱰᱟᱣᱩᱴᱚᱜ ᱛᱟᱵᱚᱱᱟ, ᱟᱯᱮ ᱥᱤᱴᱤ ᱛᱟᱵᱚᱱ ᱯᱮ ᱟᱨ ᱴᱨᱮᱱᱤᱝᱚᱜ ᱛᱟᱵᱚᱱ ᱯᱮ᱾ ᱛᱚ ᱫᱮᱞᱟ ᱵᱚᱱ ᱧᱮᱞᱟ ᱫᱚᱥᱟᱨ ᱠᱩᱠᱞᱤ ᱞᱮᱠᱟᱛᱮ ᱦᱚᱲ ᱠᱚᱣᱟᱜ ᱢᱚᱱᱮᱨᱮ ᱡᱟᱦᱟᱸ ᱰᱟᱣᱩᱴ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ ᱟᱵᱚ ᱡᱮ ᱱᱚᱣᱟ ᱵᱚᱱ ᱥᱤᱴᱤ ᱞᱮᱠᱷᱟᱱ ᱪᱮᱫ ᱞᱮᱠᱟᱱᱟᱜ ᱪᱟᱹᱠᱨᱤ ᱵᱚᱱ ᱧᱟᱢ ᱫᱟᱲᱮᱭᱟᱜᱼᱟ? ᱚᱱᱟ ᱢᱟᱲᱟᱝ ᱨᱮ ᱟᱯᱮ ᱠᱚᱧ ᱞᱟᱹᱭ ᱫᱚᱦᱚ ᱟᱯᱮᱭᱟ ᱡᱮ ᱢᱟᱲᱟᱝ ᱡᱮ MLA teacher post ᱠᱚ ᱚᱰᱚᱠᱚᱜ ᱠᱟᱱ ᱛᱟᱦᱮᱸᱫ, ᱚᱱᱟ ᱫᱚ +2 ᱜᱤᱫᱽᱨᱟᱹ ᱠᱚᱦᱚᱸ ᱠᱚ ᱮᱯᱞᱟᱭ ᱫᱟᱲᱮᱭᱟᱜ ᱠᱟᱱ ᱛᱟᱦᱮᱸᱫ᱾ ᱡᱟᱦᱟᱸ ᱚᱠᱚᱭ +2 ᱯᱟᱥ ᱠᱟᱜᱼᱟ, ᱩᱱᱠᱩᱣᱟᱜ ᱨᱮᱝᱠ ᱤᱫᱤ ᱠᱟᱛᱮ ᱡᱮ ᱮᱱᱴᱨᱟᱱᱥ ᱮᱫ ᱠᱚ ᱛᱟᱦᱮᱸᱫ ᱠᱚ, ᱚᱱᱟ ᱮᱱᱴᱨᱟᱱᱥ ᱨᱮᱱᱟᱜ ᱨᱮᱝᱠ ᱤᱫᱤ ᱠᱟᱛᱮ ᱟᱠᱚ ᱥᱤᱴ ᱚᱱᱩᱡᱟᱭᱤ ᱠᱚ ᱵᱟᱪᱷᱟᱣ ᱤᱫᱤᱭᱮᱫ ᱠᱚ ᱛᱟᱦᱮᱸᱫ, ᱚᱱᱠᱟ ᱠᱚ ᱧᱟᱢᱮᱫ ᱛᱟᱦᱮᱸᱫ᱾ ᱛᱚ ᱱᱤᱛᱚᱜ ᱫᱚ ᱚᱱᱟ ᱫᱷᱟᱹᱲ ᱫᱚ ᱟᱹᱨᱩ ᱟᱠᱟᱱᱟ᱾ ᱟᱨ ᱱᱤᱛᱚᱜ ᱫᱚ ᱡᱟᱦᱟᱸ ᱴᱨᱮᱱ ᱴᱤᱪᱟᱨ ᱜᱮᱠᱚ ᱤᱫᱤᱭᱮᱫ ᱠᱚᱣᱟ, ᱡᱟᱦᱟᱸ ᱚᱠᱚᱭ ᱴᱨᱮᱱᱤᱝ ᱠᱚᱜᱼᱟ, ᱩᱱᱠᱩ ᱜᱮᱠᱚ ᱤᱫᱤᱭᱮᱫ ᱠᱚᱣᱟ᱾ ᱚᱱᱟ ᱞᱟᱹᱜᱤᱫ ᱛᱮ ᱱᱚᱣᱟ ᱟᱵᱚ ᱥᱟᱱᱛᱟᱲᱤ CT ᱫᱚ ᱱᱤᱦᱟᱹᱛᱤ ᱡᱟᱹᱨᱩᱨᱤ ᱠᱟᱱᱟ᱾ ᱮᱱᱠᱷᱟᱱ ᱟᱵᱚ MLA post ᱵᱚᱱ ᱮᱯᱞᱟᱭ ᱫᱟᱲᱮᱭᱟᱜᱼᱟ᱾ ᱠᱷᱟᱹᱞᱤ MLA post ᱥᱩᱢᱩᱝ ᱦᱚᱸ ᱵᱟᱝᱟ, ᱡᱮ ᱟᱵᱚ ᱱᱚᱣᱟ SS teacher ᱦᱚᱸᱵᱚᱱ ᱮᱯᱞᱟᱭ ᱫᱟᱲᱮᱭᱟᱜᱼᱟ᱾ ᱡᱟᱦᱟᱸ ᱱᱩᱠᱩ ᱡᱮᱱᱟᱨᱮᱞ CT ᱫᱣᱟᱨᱟ ᱛᱮ ᱧᱟᱢᱚᱜ ᱠᱟᱱᱟ SS teacher, ᱚᱱᱟ ᱦᱚᱸᱵᱚᱱ ᱮᱯᱞᱟᱭ ᱫᱟᱲᱮᱭᱟᱜᱼᱟ᱾ ᱟᱵᱚ ᱱᱚᱣᱟ ᱥᱟᱱᱛᱟᱲ ᱵᱚᱱ CT ᱞᱮᱠᱷᱟᱱ ᱟᱵᱚ ᱵᱟᱨᱭᱟ ᱯᱷᱟᱭᱫᱟ ᱱᱚᱰᱮ ᱠᱷᱚᱱ ᱵᱚᱱ ᱧᱟᱢ ᱫᱟᱲᱮᱭᱟᱜᱼᱟ, ᱡᱮ MLA teacher ᱦᱚᱸ ᱥᱟᱶᱛᱮ ᱱᱚᱣᱟ SS teacher ᱦᱚᱸ᱾ ᱛᱚ ᱪᱮᱫᱟᱜ ᱵᱟᱵᱚᱱ ᱮᱯᱞᱟᱭᱟ ᱟᱵᱚ MA Santal ᱛᱮᱜᱮ? ᱚᱱᱟᱛᱮ ᱟᱵᱚ ᱥᱟᱱᱛᱟᱲ ᱜᱤᱫᱽᱨᱟᱹ ᱠᱚᱣᱟᱜ, ᱡᱮ ᱟᱵᱚ ST ᱜᱤᱫᱽᱨᱟᱹ ᱠᱚᱣᱟᱜ ᱫᱚ ᱱᱚᱜᱼᱚ ᱯᱷᱟᱭᱫᱟ ᱢᱮᱱᱟᱜᱼᱟ᱾ ᱛᱚ ᱟᱯᱮ ᱠᱚᱣᱟᱜ ᱢᱚᱱᱮ ᱨᱮᱱᱟᱜ ᱰᱟᱣᱩᱴᱥ ᱦᱚᱭᱛᱳ ᱠᱞᱤᱭᱟᱨ ᱧᱚᱜ ᱟᱠᱟᱱᱟ᱾ ᱛᱚ ᱟᱨᱦᱚᱸ ᱵᱟᱹᱲᱛᱤ ᱠᱟᱛᱷᱟ ᱵᱚᱱ ᱵᱟᱲᱟᱭᱟ, ᱟᱨᱦᱚᱸ ᱵᱟᱹᱲᱛᱤ ᱠᱟᱛᱷᱟᱧ ᱞᱟᱹᱭ ᱟᱯᱮᱭᱟ ᱡᱮ ᱚᱠᱚᱭ ᱠᱚᱯᱮ CT ᱫᱟᱲᱮᱭᱟᱜᱼᱟ, ᱪᱮᱫ ᱞᱮᱠᱟ ᱴᱨᱮᱱᱤᱝ ᱦᱩᱭᱩᱜᱼᱟ, ᱟᱨ ᱪᱮᱫ ᱞᱮᱠᱟᱱ ᱥᱟᱵᱡᱮᱠᱴ ᱢᱮᱱᱟᱜᱼᱟ, ᱚᱱᱟ ᱠᱚ ᱡᱷᱚᱛᱚ ᱠᱩᱠᱞᱤ ᱨᱮᱱᱟᱜ ᱱᱚᱰᱮᱧ ᱮᱢ ᱫᱟᱲᱮᱭᱟᱯᱮᱭᱟ᱾ ᱛᱚ ᱫᱮᱞᱟ ᱵᱚᱱ ᱧᱮᱞ ᱞᱮᱜᱮ᱾ ᱱᱚᱣᱟ ᱫᱚ ᱱᱟᱦᱟᱜ ᱟᱵᱚ ᱡᱷᱚᱛᱚ ᱥᱟᱱᱟᱢ ᱠᱚᱜᱮ ᱵᱚᱱ ᱮᱯᱞᱟᱭ ᱫᱟᱲᱮᱭᱟᱜᱼᱟ᱾ ᱱᱚᱣᱟ ᱮᱯᱞᱟᱭ ᱫᱚ ST, SC, general, OBC ᱡᱷᱚᱛᱚ ᱜᱮᱠᱚ ᱮᱯᱞᱟᱭ ᱫᱟᱲᱮᱭᱟᱜᱼᱟ᱾ ᱱᱚᱝᱠᱟ ᱫᱚ ᱪᱮᱫ ᱦᱚᱸ ᱵᱟᱹᱪᱩᱜᱼᱟ ᱡᱮ ᱠᱷᱟᱹᱞᱤ ᱥᱟᱱᱛᱟᱲ CT ᱢᱟᱱᱮ ST, SC ᱜᱮᱠᱚ ᱮᱯᱞᱟᱭ ᱫᱟᱲᱮᱭᱟᱜᱼᱟ, ᱚᱱᱠᱟ ᱦᱚᱸ ᱵᱟᱝ᱾ ᱟᱫᱚ ᱥᱟᱱᱟᱢ ᱦᱚᱲ ᱜᱮᱠᱚ ᱮᱯᱞᱟᱭ ᱫᱟᱲᱮᱭᱟᱜᱼᱟ᱾ ᱱᱚᱣᱟ ᱮᱯᱞᱟᱭ ᱞᱟᱹᱜᱤᱫ ᱛᱮᱠᱷᱟᱱ ᱫᱚ ᱟᱯᱮ +2 ᱯᱟᱥ ᱦᱩᱭ ᱟᱯᱮᱭᱟ᱾ +2 ᱯᱟᱥ ᱠᱟᱛᱮ +2 ᱨᱮ ᱱᱤᱦᱟᱹᱛᱤ 45 ᱢᱟᱨᱠ ᱛᱟᱦᱮᱱ ᱞᱟᱹᱠᱛᱤ ᱠᱟᱱᱟ, ᱮᱱᱠᱷᱟᱱ ᱟᱯᱮ ᱯᱮ ᱮᱯᱞᱟᱭ ᱫᱟᱲᱮᱭᱟᱜᱼᱟ᱾ ᱠᱷᱟᱹᱞᱤ +2 ᱜᱤᱫᱽᱨᱟᱹ ᱥᱩᱢᱩᱝ ᱦᱚᱸ ᱵᱟᱝ, ᱟᱯᱮ ᱡᱩᱫᱤ ᱯᱮ ᱰᱤᱯᱞᱳᱢᱟ ᱠᱟᱜᱼᱟ, ᱰᱤᱯᱞᱳᱢᱟ ᱠᱟᱛᱮ ᱦᱚᱸᱯᱮ ᱧᱟᱢ ᱫᱟᱲᱮᱭᱟᱜᱼᱟ᱾ ᱛᱚ ᱱᱚᱣᱟ ᱠᱳᱨᱥ ᱨᱮ ᱥᱟᱵᱡᱮᱠᱴ ᱪᱮᱫ ᱪᱮᱫ ᱢᱮᱱᱟᱜᱼᱟ? ᱱᱚᱣᱟ ᱥᱟᱵᱡᱮᱠᱴ ᱫᱚ ᱯᱩᱨᱟᱹ ᱡᱮᱱᱟᱨᱮᱞ CT ᱞᱮᱠᱟᱜᱮ, ᱠᱷᱟᱹᱞᱤ ᱞᱮᱝᱜᱩᱭᱮᱡᱽ ᱛᱮᱫ ᱜᱮ ᱵᱚᱫᱚᱞᱟ᱾ ᱞᱮᱝᱜᱩᱭᱮᱡᱽ ᱵᱚᱫᱚᱞ ᱢᱟᱱᱮ ᱡᱟᱦᱟᱸ ᱟᱵᱚ ᱥᱟᱭᱮᱱᱥ, ᱢᱮᱛᱷ, ᱤᱝᱞᱤᱥ, ᱚᱱᱟ ᱠᱚᱫᱚ ᱯᱩᱨᱟᱹ ᱚᱱᱟ ᱳᱰᱤᱭᱟ ᱛᱮᱜᱮ, ᱢᱮᱱᱠᱷᱟᱱ ᱱᱚᱣᱟ ᱞᱮᱝᱜᱩᱭᱮᱡᱽ, ᱵᱷᱟᱥᱟ, ᱢᱟᱱᱮ ᱥᱟᱦᱤᱛᱛᱚ ᱚᱠᱟ ᱠᱷᱚᱱ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱱᱛᱟᱲᱤ ᱛᱮ᱾ ᱯᱩᱨᱟᱹ ᱥᱮᱢ ᱜᱮᱭᱟ, ᱯᱟᱠᱷᱟᱯᱟᱠᱷᱤ ᱚᱱᱟ ᱫᱚ ᱴᱨᱟᱱᱥᱞᱮᱥᱚᱱ ᱠᱚᱜᱼᱟ᱾ ᱯᱩᱨᱟᱹ ᱥᱮᱢ ᱜᱮᱭᱟ᱾ ᱟᱯᱮ ᱯᱮ ᱪᱤᱴᱷᱤ ᱞᱮᱠᱷᱟᱱ ᱯᱮ ᱵᱟᱲᱟᱭ ᱫᱟᱲᱮᱭᱟᱜᱼᱟ᱾ ᱛᱚ ᱱᱚᱣᱟ ᱫᱚ ᱦᱩᱭᱩᱜ ᱠᱟᱱᱟ 2 ᱥᱮᱨᱢᱟ ᱴᱨᱮᱱᱤᱝ ᱠᱳᱨᱥ ᱠᱟᱱᱟ᱾ ᱟᱯᱮ ᱯᱮ ᱴᱨᱮᱱᱤᱝ ᱞᱮᱱᱠᱷᱟᱱ ᱯᱮ ᱵᱟᱲᱟᱭ ᱫᱟᱲᱮᱭᱟᱜᱼᱟ, ᱴᱷᱤᱠ ᱜᱮᱭᱟ, ᱪᱮᱫ ᱦᱚᱸ ᱚᱥᱩᱵᱤᱫᱷᱟ ᱵᱟᱝ᱾ ᱟᱨ ᱱᱚᱝᱠᱟᱱᱟᱜ ᱠᱩᱠᱞᱤ ᱛᱤᱱᱟᱹᱜ ᱨᱮ ᱢᱚᱱᱮ ᱨᱮ ᱦᱤᱡᱩᱜ ᱠᱟᱱ ᱠᱷᱟᱱ, ᱡᱩᱫᱤ ᱰᱟᱣᱩᱴ ᱦᱤᱡᱩᱜ ᱠᱟᱱ ᱠᱷᱟᱱ, ᱟᱯᱮ ᱟᱹᱞᱤᱧ ᱯᱮ ᱠᱩᱞᱤ ᱫᱟᱲᱮᱭᱟᱞᱤᱧᱟ, ᱠᱚᱢᱮᱱᱴ ᱥᱚᱢᱚᱭ ᱯᱮ ᱮᱢ ᱫᱟᱲᱮᱭᱟᱜᱼᱟ ᱠᱚᱢᱮᱱᱴ, ᱟᱨ ᱵᱟᱝᱠᱷᱟᱱ ᱟᱹᱞᱤᱧᱟᱜ ᱢᱮᱞ ᱟᱭᱰᱤ ᱠᱚᱨᱮ ᱦᱚᱸᱯᱮ ᱮᱢ ᱫᱟᱲᱮᱭᱟᱜᱼᱟ, ᱢᱮᱞ ᱟᱭᱰᱤ ᱠᱚᱞᱤᱧ ᱮᱢ ᱠᱟᱜᱼᱟ᱾ ᱦᱳᱭᱛᱳ ᱟᱹᱞᱤᱧ ᱡᱷᱚᱛᱚ ᱠᱟᱛᱷᱟ ᱱᱚᱣᱟ ᱵᱷᱤᱰᱤᱭᱳ ᱨᱮᱞᱤᱧ ᱥᱚᱞᱦᱮ ᱠᱮᱜᱼᱟ, ᱟᱹᱞᱤᱧ ᱞᱤᱧ ᱵᱷᱟᱹᱵᱤᱭᱮᱜᱼᱟ᱾ ᱮᱱ ᱨᱮᱦᱚᱸ ᱡᱩᱫᱤ ᱟᱯᱮ ᱯᱮ ᱟᱨᱦᱚᱸ ᱪᱮᱫ ᱢᱚᱱᱮ ᱨᱮ ᱰᱟᱣᱩᱴ ᱦᱤᱡᱩᱜ ᱠᱟᱱᱟ, ᱟᱯᱮ ᱯᱮ ᱠᱩᱞᱤ ᱫᱟᱲᱮᱭᱟᱹᱧᱟ, ᱟᱯᱮ ᱰᱟᱭᱨᱮᱠᱴ ᱯᱮ ᱠᱚᱱᱴᱟᱠᱴ ᱫᱟᱲᱮᱭᱟᱹᱧᱟ᱾ ᱛᱚ ᱮᱱᱠᱷᱟᱱ ᱟᱨᱦᱚᱸ ᱚᱱᱠᱟᱜᱮ ᱟᱨᱦᱚᱸ ᱵᱷᱤᱰᱤᱭᱳᱧ ᱵᱮᱱᱟᱣᱟ, ᱪᱮᱫ ᱦᱚᱸ ᱵᱟᱭ ᱚᱥᱩᱵᱤᱫᱷᱟᱜᱼᱟ᱾ ᱛᱚ ᱴᱷᱤᱠ ᱜᱮᱭᱟ, ᱧᱮᱞᱟᱵᱚᱱ ᱟᱵᱚ ᱥᱟᱱᱛᱟᱲ ᱵᱚᱱ ᱪᱤᱴᱤᱭᱟ, ᱟᱨ ᱢᱟᱲᱟᱝ ᱥᱮᱱ ᱵᱚᱱ ᱞᱟᱦᱟᱜᱼᱟ, ᱥᱟᱱᱛᱟᱲ ᱛᱮᱵᱚᱱ ᱪᱟᱹᱠᱨᱤᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱱᱚᱰᱮ ᱜᱮᱞᱤᱧ ᱢᱩᱪᱟᱹᱫᱮᱜᱼᱟ᱾ ᱢᱟ ᱡᱚᱦᱟᱨ ᱜᱮ᱾